ᱚᱸᱰᱮ ᱦᱚᱸ ᱫᱤᱠᱩ ᱯᱩᱥᱤ ᱡᱚᱛᱚ ᱠᱚ ᱵᱟᱨᱚᱱᱮᱫ ᱠᱚᱣᱟ᱾ ᱪᱮᱠᱟ ᱠᱟᱛᱮᱧ ᱠᱟᱹᱢᱤ ᱟᱹᱥᱩᱞᱟ? ᱚᱠᱚᱭ ᱦᱚᱸ ᱵᱟᱹᱱᱩᱜ ᱠᱚᱛᱤᱧᱟ᱾ ᱦᱟᱭ ᱯᱷᱨᱮᱱᱰᱥ, ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚᱣᱟᱜ ᱵᱷᱟᱨᱚᱛ ᱫᱤᱥᱚᱢ ᱯᱷᱩᱨᱜᱟᱹᱞ ᱠᱟᱛᱮ ᱨᱮᱦᱚᱸ ᱵᱤᱪᱟᱹᱨᱤᱭᱟᱹ ᱠᱚᱣᱟᱜ ᱥᱚᱴᱷᱤᱠ ᱵᱤᱪᱟᱹᱨ ᱵᱟᱝᱛᱮ ᱟᱵᱚᱣᱟᱜ ᱥᱟᱶᱛᱟ ᱥᱚᱢᱟᱡᱽ ᱛᱟᱨᱟᱞ ᱵᱟᱥᱟᱞᱚᱜ ᱠᱟᱱᱟ ᱥᱮ ᱵᱚᱠᱚᱞ ᱵᱚᱰᱮᱜ ᱠᱟᱱᱟ᱾ ᱥᱟᱹᱨᱤᱜᱮ ᱵᱚᱭᱦᱟ, ᱟᱯᱮ ᱠᱚ ᱛᱟᱞᱟᱨᱮ ᱱᱤᱛᱚᱜ ᱡᱟᱦᱟᱸ ᱨᱤᱯᱳᱨᱴ ᱤᱧ ᱥᱟᱢᱟᱝ ᱞᱟᱹᱜᱤᱫᱚᱜ ᱠᱟᱱᱟ, ᱚᱱᱟ ᱫᱚ ᱯᱩᱨᱩᱞᱤᱭᱟᱹ ᱡᱮᱞᱟ ᱦᱩᱲᱟᱹ ᱛᱷᱟᱱᱟ, ᱯᱳᱥᱴ ᱠᱩᱞᱜᱚᱲᱟ, ᱰᱩᱢᱠᱟᱰᱤ ᱢᱚᱣᱡᱟ ᱨᱮᱱᱟᱜ ᱢᱤᱫ ᱴᱚᱞᱟ, ᱡᱟᱦᱟᱸ ᱫᱚ ᱢᱳᱨ ᱡᱚᱝᱜᱚᱞᱯᱩᱨ᱾ ᱚᱸᱰᱮᱱᱟᱜ ᱥᱤᱪᱩᱭᱮᱥᱚᱱ, ᱚᱸᱰᱮᱱᱟᱜ ᱯᱚᱨᱤᱥᱛᱷᱤᱛᱤ ᱧᱮᱞ ᱠᱟᱛᱮ ᱥᱟᱹᱨᱤᱜᱮ ᱤᱧᱤᱧ ᱟᱥᱟᱭᱟ ᱡᱟᱹᱱᱤᱡ ᱡᱟᱦᱟᱸᱭ ᱜᱮ ᱱᱚᱣᱟ ᱵᱷᱤᱰᱤᱭᱳ ᱵᱚᱱ ᱧᱮᱞᱟ, ᱥᱟᱱᱟᱢ ᱦᱚᱲᱟᱜ ᱚᱱᱛᱚᱨ ᱡᱟᱯᱟᱜ ᱠᱷᱚᱱᱟᱜ ᱠᱟᱹᱴᱤᱡ ᱫᱩᱠ ᱫᱚ ᱥᱟᱨᱥᱟᱜ ᱜᱮᱭᱟ᱾ ᱱᱚᱝᱠᱟᱱ ᱠᱟᱛᱷᱟ ᱠᱟᱱᱟ, ᱡᱟᱦᱟᱸ ᱫᱚ ᱢᱳᱨ ᱡᱚᱝᱜᱚᱞᱯᱩᱨ ᱟᱛᱩ ᱨᱮᱱ 16 ᱟᱱᱟ ᱦᱚᱲ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱢᱮᱱᱟᱜ ᱠᱚ, ᱩᱱᱠᱩ ᱠᱚᱣᱟᱜ ᱢᱚᱦᱚᱞ ᱵᱟᱹᱭᱥᱤ ᱛᱟᱞᱟᱛᱮ ᱢᱳᱨ ᱡᱚᱝᱜᱚᱞᱯᱩᱨ ᱟᱛᱩ 16 ᱟᱱᱟ ᱦᱚᱲ ᱫᱚᱠᱚ ᱫᱤᱥᱚᱢ ᱵᱟᱲ ᱠᱮᱫ ᱠᱚᱣᱟ᱾ ᱢᱮᱱᱫᱚ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱥᱟᱶᱛᱮ ᱦᱚᱯᱚᱱ ᱮᱨᱟ ᱢᱤᱥᱨᱟ, ᱦᱟᱛᱚᱢ ᱠᱩᱢᱟᱹᱝ, ᱢᱟᱢᱚ ᱢᱟᱢᱤ ᱮᱢᱟᱱ ᱥᱟᱹᱜᱟᱹᱭ ᱠᱚ ᱥᱟᱞᱟᱜ ᱠᱚ ᱪᱷᱩᱰᱟᱹᱨ ᱥᱟᱹᱨᱤᱭᱮᱱᱟ᱾ ᱛᱚ ᱫᱮᱞᱟ ᱵᱚᱱ ᱟᱯᱮᱧ ᱩᱫᱩᱜ ᱥᱚᱫᱚᱨ ᱟᱯᱮ ᱠᱟᱱᱟ ᱱᱤᱛᱚᱜᱟᱜ ᱯᱚᱨᱤᱥᱛᱷᱤᱛᱤ ᱨᱮ, ᱡᱟᱦᱟᱸ ᱫᱚ ᱫᱤᱥᱚᱢ ᱵᱟᱲ ᱯᱚᱨ ᱱᱤᱛᱚᱜ ᱟᱠᱚ ᱚᱠᱟ ᱞᱮᱠᱟᱛᱮ ᱫᱤᱱ ᱠᱚ ᱠᱷᱮᱢᱟᱣᱮᱫᱼᱟ, ᱫᱤᱱ ᱠᱚ ᱠᱷᱟᱸᱰᱟᱣᱮᱫᱼᱟ, ᱟᱠᱚᱣᱟᱜ ᱚᱱᱛᱚᱨ ᱡᱟᱯᱟᱜ, ᱟᱠᱚᱣᱟᱜ ᱡᱤᱣᱤ ᱪᱮᱫ ᱞᱮᱠᱟ ᱞᱚᱜ ᱠᱟᱱ ᱛᱟᱠᱚᱣᱟ ᱥᱮ ᱚᱠᱟ ᱞᱮᱠᱟ ᱠᱚ ᱟᱹᱭᱠᱟᱹᱣᱮᱫᱼᱟ᱾ ᱢᱟ ᱮᱱᱠᱷᱟᱱ ᱥᱟᱱᱟᱢ ᱦᱚᱲ ᱱᱚᱣᱟ ᱵᱚᱱ ᱧᱮᱞ ᱥᱟᱸᱜᱮᱭ ᱢᱟ᱾ ᱫᱟᱹᱭ ᱛᱟᱠᱚ, ᱫᱤᱫᱤ ᱛᱟᱠᱚ, ᱜᱚᱜᱚ ᱛᱟᱠᱚ, ᱥᱟᱱᱟᱢ ᱦᱚᱲ ᱞᱮ, ᱟᱞᱮ ᱱᱚᱰᱮ ᱞᱮ ᱥᱚᱦᱚᱨ ᱥᱮᱴᱮᱨ ᱟᱠᱟᱱᱟ ᱟᱯᱮ ᱠᱚᱣᱟᱜ ᱫᱩᱠ ᱠᱟᱛᱷᱟ ᱟᱸᱡᱚᱢ ᱞᱟᱹᱜᱤᱫ, ᱟᱯᱮ ᱠᱚᱣᱟᱜ ᱢᱚᱱᱮ ᱨᱮ ᱡᱟᱦᱟᱸ ᱥᱟᱨᱥᱟᱜ ᱠᱟᱱ ᱛᱟᱯᱮᱭᱟ, ᱚᱱᱛᱚᱨ ᱡᱟᱯᱟᱜ ᱨᱮ ᱡᱟᱦᱟᱸ ᱢᱮᱢᱮᱱ ᱥᱟᱱᱟᱭᱮᱫ ᱯᱮᱭᱟ, ᱚᱱᱟ ᱠᱚᱜᱮ ᱯᱟᱸᱡᱟ ᱜᱚᱴᱟ ᱞᱟᱹᱜᱤᱫ ᱟᱞᱮ ᱞᱮ ᱥᱮᱴᱮᱨ ᱟᱠᱟᱱᱟ ᱟᱯᱮ ᱟᱹᱛᱩ ᱛᱮ᱾ ᱛᱚ ᱱᱚᱰᱮ ᱞᱮ ᱧᱮᱞᱮᱫᱼᱟ ᱡᱮ ᱢᱚᱦᱚᱞ ᱵᱟᱹᱭᱥᱤ ᱠᱚ ᱟᱯᱮ ᱱᱚᱣᱟ ᱢᱳᱨ ᱡᱚᱝᱜᱚᱞᱯᱩᱨ ᱟᱹᱛᱩ ᱨᱮᱱ ᱦᱚᱲ ᱫᱤᱥᱚᱢ ᱞᱮᱠᱟᱛᱮ ᱠᱚ ᱵᱟᱲ ᱥᱟᱹᱨᱤ ᱟᱠᱟᱫ ᱯᱮᱭᱟ᱾ ᱟᱫᱚ ᱚᱱᱟ ᱞᱮᱠᱟᱛᱮ ᱟᱯᱮ ᱱᱤᱛᱚᱜ ᱚᱠᱟ ᱞᱮᱠᱟ ᱮᱴᱠᱮᱴᱚᱬᱮ ᱨᱮ ᱢᱮᱱᱟᱜ ᱯᱮᱭᱟ, ᱪᱮᱫ ᱞᱮᱠᱟ ᱥᱤᱪᱩᱭᱮᱥᱚᱱ ᱨᱮ ᱢᱮᱱᱟᱜ ᱯᱮᱭᱟ ᱟᱨ ᱪᱮᱫ ᱞᱮᱠᱟ ᱯᱮ ᱵᱩᱡᱮᱜᱼᱟ, ᱚᱱᱛᱚᱨ ᱡᱟᱯᱟᱜ ᱠᱷᱚᱱᱟᱜ ᱠᱟᱹᱴᱤᱡ ᱞᱟᱹᱭ ᱥᱚᱫᱚᱨ ᱯᱮ᱾ ᱪᱮᱫᱟᱜ ᱥᱮ ᱟᱯᱮ ᱠᱚᱣᱟᱜ ᱠᱟᱛᱷᱟ ᱜᱮ ᱟᱞᱮ ᱫᱤᱥᱚᱢ ᱦᱚᱲ ᱛᱟᱞᱟ ᱨᱮᱞᱮ ᱥᱚᱫᱚᱨᱟ ᱟᱨ ᱟᱯᱮ ᱤᱫᱤ ᱠᱟᱛᱮ ᱵᱩᱜᱤ ᱵᱟᱹᱲᱤᱡ ᱠᱟᱹᱴᱤᱡ ᱵᱤᱪᱟᱹᱨ ᱦᱩᱭᱩᱜᱼᱟ᱾ ᱠᱟᱹᱴᱤᱡ ᱠᱷᱟᱴᱚ ᱢᱟᱪᱷᱟᱛᱮ ᱫᱤᱫᱤ ᱟᱵᱮᱱ ᱠᱟᱹᱴᱤᱡ ᱵᱮᱱ ᱞᱟᱹᱭᱟ, ᱱᱚᱣᱟ ᱱᱤᱭᱮ ᱟᱯᱮ ᱡᱟᱦᱟᱱᱟᱜ ᱮᱴᱠᱮᱴᱚᱬᱮ ᱦᱩᱭᱩᱜ ᱠᱟᱱᱟ? ᱦᱮᱸ, ᱮᱴᱠᱮᱴᱚᱬᱮ ᱫᱚ ᱦᱩᱭᱩᱜ ᱠᱟᱱ ᱜᱮᱭᱟ᱾ ᱱᱚᱸᱰᱮ ᱫᱚ ᱟᱭᱳ ᱵᱟᱵᱟ ᱚᱲᱟᱜ ᱠᱟᱱ ᱛᱤᱧᱟᱹ, ᱡᱟᱢᱟᱭ ᱚᱲᱟᱜ ᱫᱚ ᱪᱟᱠᱱᱟᱫᱟ ᱨᱮ᱾ ᱟᱫᱚ ᱱᱚᱜᱼᱚᱭ ᱵᱟᱝ ᱠᱚ ᱪᱟᱞᱟᱣ ᱦᱚᱪᱚ ᱞᱮ ᱠᱟᱱᱟ᱾ ᱪᱟᱞᱟᱣ ᱞᱮᱱᱠᱷᱟᱱ 50,000 ᱴᱟᱠᱟ ᱠᱚ ᱫᱟᱹᱵᱤ ᱟᱠᱟᱫ ᱞᱤᱧᱟᱹ ᱡᱮ ᱱᱚᱸᱰᱮ ᱡᱩᱫᱤ ᱵᱮᱱ ᱦᱤᱡᱩᱜᱼᱟ, ᱛᱟᱦᱚᱞᱮ ᱠᱷᱟᱱ 50,000 ᱴᱟᱠᱟ ᱴᱷᱮᱢᱟᱭ ᱵᱮᱱ ᱟᱨ ᱱᱚᱸᱰᱮ ᱵᱮᱱ ᱦᱤᱡᱩᱜᱼᱟ᱾ ᱟᱨ ᱚᱱᱟ ᱯᱚᱨᱮ ᱟᱨᱚ ᱡᱩᱫᱤ ᱵᱟᱝ ᱪᱟᱞᱟᱜ ᱞᱤᱧ ᱢᱮᱱ ᱠᱮᱫ ᱛᱮ, ᱛᱚᱠᱷᱚᱱ ᱫᱚ ᱛᱟᱦᱚᱞᱮ ᱠᱚ ᱢᱮᱛᱟᱫ ᱞᱤᱧ ᱛᱟᱦᱮᱱᱟ, ᱛᱟᱦᱚᱞᱮ ᱜᱤᱫᱽᱨᱟᱹ ᱛᱚᱵᱮ ᱮᱢ ᱟᱹᱜᱩ ᱦᱚᱴᱚ ᱠᱤᱱ ᱵᱮᱱ, ᱡᱮ ᱜᱤᱫᱽᱨᱟᱹ ᱫᱚ ᱚᱸᱰᱮ ᱫᱚᱦᱚ ᱵᱟᱵᱮᱱ ᱧᱟᱢᱟ, ᱟᱵᱮᱱ ᱫᱚ ᱜᱤᱫᱽᱨᱟᱹ ᱵᱷᱚᱵᱤᱥᱥᱚᱛ ᱵᱮᱱ ᱱᱚᱥᱴᱚ ᱟᱠᱟᱫᱟ, ᱟᱵᱮᱱ ᱫᱚ ᱜᱤᱫᱽᱨᱟᱹ ᱟᱹᱜᱩ ᱦᱚᱴᱚ ᱠᱤᱱ ᱵᱮᱱ᱾ ᱟᱹᱰᱤ ᱜᱮ ᱪᱤᱱᱛᱟᱹ ᱞᱮᱠᱟᱱ ᱠᱟᱛᱷᱟ ᱠᱟᱱ ᱜᱮᱭᱟ᱾ ᱢᱟᱹᱭ, ᱟᱢᱟᱜ ᱚᱱᱠᱟᱱ ᱠᱤᱪᱷᱩ ᱮᱴᱠᱮᱴᱚᱬᱮ ᱡᱟᱦᱟᱱᱟᱜ? ᱡᱟᱢᱟᱭ ᱚᱲᱟᱜ ᱵᱟᱠᱚ ᱥᱮᱱ ᱦᱚᱪᱚᱧ ᱠᱟᱱᱟ, ᱢᱤᱛᱟᱹᱧ ᱠᱟᱱᱟ ᱠᱚ ᱪᱟᱞᱟᱜ ᱠᱷᱟᱡ ᱮᱢ 50,000 ᱯᱚᱭᱥᱟ ᱞᱟᱜᱟᱜᱼᱟ, ᱯᱷᱟᱹᱭᱤᱱ ᱞᱟᱜᱟᱣ ᱞᱮᱭᱟ᱾ ᱧᱩᱛᱩᱢ, ᱟᱹᱛᱩ ᱧᱩᱛᱩᱢ, ᱡᱟᱢᱟᱭ ᱚᱲᱟᱜ ᱨᱮᱱᱟᱜ? ᱯᱤᱨᱟᱹᱞᱤᱭᱟᱹ᱾ ᱟᱹᱰᱤ ᱜᱮ ᱫᱩᱠ ᱨᱮᱱᱟᱜ ᱠᱟᱛᱷᱟ᱾ ᱛᱚ ᱜᱚᱜᱚ, ᱟᱵᱮᱱ ᱦᱚᱸ ᱠᱟᱹᱴᱤᱡ ᱱᱚᱝᱠᱟᱱᱟᱜ ᱠᱤᱪᱷᱩ ᱮᱴᱠᱮᱴᱚᱬᱮ ᱵᱩᱡᱽ ᱫᱟᱲᱮᱭᱟᱜ ᱠᱟᱱᱟ ᱵᱮᱱ? ᱦᱮᱸ, ᱤᱧ ᱠᱷᱚᱨᱢᱟᱜᱚᱰᱟ ᱨᱮ ᱚᱸᱰᱮ ᱵᱚᱭᱦᱟᱭ ᱛᱟᱦᱮᱱ ᱛᱤᱧᱟᱹ, ᱵᱟᱠᱚ ᱦᱮᱡ ᱦᱚᱪᱚᱣᱟᱭ ᱠᱟᱱᱟ᱾ ᱟᱫᱚᱭ ᱢᱤᱛᱟᱹᱧ ᱠᱟᱱᱟ, "ᱟᱹᱞᱩ ᱟᱞᱚᱢ ᱦᱤᱡᱩᱜᱼᱟ, ᱟᱢᱮᱢ ᱦᱮᱡ ᱞᱮᱱ ᱠᱷᱟᱡ 50,000 ᱴᱟᱠᱟ ᱞᱟᱜᱟᱣᱤᱧᱟᱹ᱾" ᱢᱟᱱᱮ ᱟᱵᱚ ᱵᱚᱱ ᱧᱮᱞ ᱧᱟᱢᱟ ᱟᱹᱰᱤ ᱜᱟᱱ ᱜᱮ ᱮᱴᱠᱮᱴᱚᱬᱮ ᱠᱚ ᱯᱟᱲᱟᱣ ᱟᱠᱟᱱᱟ ᱱᱚᱣᱟ ᱢᱚᱭᱩᱨ ᱡᱚᱝᱜᱚᱞᱯᱩᱨ ᱟᱹᱛᱩ ᱨᱮᱱ ᱦᱚᱲ᱾ ᱛᱚ ᱥᱟᱱᱟᱢ ᱠᱚᱜᱮ ᱵᱚᱱ ᱧᱮᱞᱮᱫ ᱠᱚᱣᱟ ᱱᱤᱛᱚᱜ ᱟᱹᱰᱤ ᱜᱮ ᱦᱚᱨᱚᱵᱚᱨᱚ, ᱚᱠᱟ ᱛᱮᱦᱚᱸ ᱵᱟᱠᱚ ᱪᱟᱞᱟᱣ ᱫᱟᱲᱮᱭᱟᱜ ᱠᱟᱱᱟ ᱥᱮ ᱵᱟᱠᱚ ᱦᱮᱡ ᱫᱟᱲᱮᱭᱟᱜ ᱠᱟᱱᱟ᱾ ᱦᱚᱸ, ᱠᱚᱨᱢᱟᱜᱚᱲᱟ ᱨᱮ ᱢᱮᱱᱟᱭᱟ, ᱠᱩᱲᱤ ᱜᱤᱫᱽᱨᱟᱹ ᱢᱮᱱᱟᱭᱟ, ᱩᱱᱤ ᱠᱚ ᱵᱟᱠᱚ ᱦᱮᱡ ᱦᱚᱪᱚᱣᱟᱭ ᱠᱟᱱᱟ᱾ ᱡᱟᱦᱟᱸ ᱞᱟᱹᱜᱤᱫ ᱛᱮᱦᱚᱸ ᱵᱟᱠᱚ ᱥᱚᱦᱚᱨ ᱥᱮᱴᱮᱨ ᱦᱚᱪᱚᱣᱟᱭ ᱠᱟᱱᱟ᱾ ᱢᱮᱱᱫᱟ ᱦᱮᱡ ᱞᱮᱱ ᱠᱷᱟᱡ ᱜᱮ ᱟᱨ 10,000 ᱴᱟᱠᱟ ᱡᱚᱨᱤᱢᱟᱱᱟ, ᱟᱢ ᱥᱮᱱ ᱞᱮᱱ ᱠᱷᱟᱡ ᱜᱮ ᱱᱤᱱᱟᱹᱜ ᱴᱟᱠᱟ ᱞᱟᱜᱟᱣ ᱢᱮᱭᱟ, 20,000 ᱞᱟᱜᱟᱣ ᱢᱮᱭᱟ, ᱚᱱᱠᱟ ᱠᱚ ᱫᱟᱹᱵᱤᱭᱟᱭ ᱠᱟᱱᱟ᱾ ᱵᱚᱛᱚᱨ ᱛᱮ ᱵᱟᱭ ᱦᱤᱡᱩᱜ ᱠᱟᱱᱟᱭ᱾ ᱦᱮᱸ᱾ ᱟᱪᱪᱷᱟ ᱜᱚᱜᱚ, ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱦᱚᱸᱜᱼᱚᱭ ᱯᱮ ᱧᱮᱞᱮᱫ ᱠᱚᱣᱟ, ᱱᱤᱛᱚᱜ ᱚᱱᱟ ᱟᱹᱛᱩ ᱨᱮᱜᱮ ᱞᱮ ᱛᱤᱸᱜᱩ ᱟᱠᱟᱱᱟ᱾ ᱱᱚᱸᱰᱮ ᱜᱮᱞᱮ ᱛᱤᱸᱜᱩ ᱟᱠᱟᱱᱟ᱾ ᱟᱹᱰᱤ ᱜᱟᱱ ᱦᱚᱲ ᱱᱚᱸᱰᱮ ᱢᱮᱱᱟᱜ ᱟᱠᱟᱫ ᱠᱚᱣᱟ, ᱥᱟᱱᱟᱢ ᱦᱚᱲ ᱜᱮ ᱟᱹᱰᱤ ᱮᱴᱠᱮᱴᱚᱬᱮ ᱨᱮ, ᱟᱹᱰᱤ ᱫᱩᱠ ᱨᱮ ᱢᱮᱱᱟᱜ ᱠᱚᱣᱟ᱾ ᱛᱚ ᱢᱟ ᱮᱱᱠᱷᱟᱱ ᱫᱤᱥᱚᱢ ᱦᱚᱲ ᱯᱮ ᱧᱮᱞ ᱥᱟᱹᱨᱤᱭᱮᱜᱼᱟ᱾ ᱦᱮᱸ ᱜᱚᱜᱚ, ᱟᱵᱮᱱ ᱞᱟᱹᱭ ᱵᱮᱱ ᱠᱟᱹᱴᱤᱡ᱾ ᱤᱧ ᱫᱚ ᱦᱚᱯᱚᱱ ᱮᱨᱟ ᱦᱮᱱᱟᱭ ᱛᱤᱧᱟᱹ ᱵᱟᱹᱞᱤᱜᱩᱢᱟᱹ ᱨᱮ᱾ ᱟᱪᱪᱷᱟ᱾ ᱟᱫᱚ ᱦᱚᱯᱚᱱ ᱮᱨᱟ ᱵᱟᱠᱚ ᱦᱮᱡ ᱦᱚᱪᱚᱣᱟᱭ ᱠᱟᱱ ᱛᱤᱧᱟᱹ, ᱜᱚᱲᱚᱢ ᱠᱚᱲᱟᱭ ᱦᱟᱹᱥᱩᱜ ᱠᱟᱱᱟ᱾ ᱟᱫᱚ ᱤᱧ ᱦᱚᱸ ᱵᱟᱠᱚ ᱥᱮᱱ ᱦᱚᱪᱚᱣᱟᱹᱧ ᱠᱟᱱᱟ, ᱢᱮᱱᱫᱟ, "ᱦᱤᱡᱩᱜ ᱠᱷᱟᱡ ᱫᱚ, ᱟᱢ ᱜᱚᱜᱚ ᱦᱤᱡᱩᱜ ᱠᱷᱟᱡ 10,000 ᱴᱟᱠᱟᱭ ᱟᱹᱜᱩ ᱛᱟᱨᱟᱭ ᱢᱟ᱾" ᱟᱫᱚ ᱪᱤᱠᱟ ᱠᱟᱛᱮᱧ ᱪᱟᱞᱟᱜᱼᱟ? ᱛᱟᱦᱚᱞᱮ ᱚᱱᱟ ᱠᱷᱟᱹᱛᱤᱨ ᱛᱮ ᱵᱟᱹᱧ ᱥᱮᱱ ᱫᱟᱲᱮᱭᱟᱜ ᱠᱟᱱᱟ᱾ ᱨᱩᱣᱟᱹᱜ ᱠᱟᱱᱟᱭ ᱜᱤᱫᱽᱨᱟᱹ ᱜᱚᱲᱚᱢ ᱠᱚᱲᱟ, ᱟᱫᱚ ᱵᱟᱹᱧ ᱥᱮᱱ ᱫᱟᱲᱮᱭᱟᱜ ᱠᱟᱱᱟ᱾ ᱚᱱᱟᱜᱤᱧ ᱞᱟᱹᱭᱮᱫᱟ᱾ ᱟᱪᱪᱷᱟ, ᱟᱹᱰᱤ ᱜᱮ ᱮᱴᱠᱮᱴᱚᱬᱮ ᱨᱮᱱᱟᱜ ᱠᱟᱛᱷᱟ ᱠᱟᱱ ᱜᱮᱭᱟ᱾ ᱟᱨ ᱟᱯᱮ ᱠᱚᱣᱟᱜ ᱡᱟᱦᱟᱸᱭ ᱚᱱᱠᱟᱱ ᱠᱤᱪᱷᱩ ᱯᱨᱚᱵᱞᱮᱢ ᱥᱚᱢᱚᱥᱥᱟ? ᱢᱟᱱᱮ ᱢᱤᱫ ᱠᱟᱛᱷᱟ ᱛᱮᱵᱚᱱ ᱧᱮᱞᱮᱜᱼᱟ ᱡᱮ ᱦᱚᱸᱜᱼᱚᱭ ᱡᱟᱦᱟᱸ ᱢᱚᱦᱚᱞ ᱵᱟᱭᱥᱤ ᱡᱟᱦᱟᱸ ᱠᱚ ᱪᱷᱟᱯᱟ ᱥᱚᱫᱚᱨ ᱟᱠᱟᱫ ᱡᱮ ᱢᱚᱭᱩᱨ ᱡᱚᱝᱜᱚᱞᱯᱩᱨ ᱟᱹᱛᱩ ᱠᱚ ᱫᱤᱥᱚᱢ ᱵᱟᱲ ᱟᱠᱟᱫ, ᱚᱱᱟ ᱞᱮᱠᱟᱛᱮ ᱱᱚᱣᱟ ᱟᱹᱛᱩ ᱨᱮᱱ ᱦᱚᱲ ᱟᱹᱰᱤ ᱜᱮ ᱮᱴᱠᱮᱴᱚᱬᱮ ᱨᱮ ᱢᱮᱱᱟᱜ ᱠᱚᱣᱟ᱾ ᱟᱠᱚᱣᱟᱜ ᱚᱱᱛᱚᱨ ᱡᱟᱯᱟᱜ ᱠᱷᱚᱱᱟᱜ ᱢᱮᱫ ᱫᱟᱜ ᱥᱟᱨᱥᱟᱜ ᱠᱟᱱ ᱛᱟᱠᱚᱣᱟ, ᱢᱮᱱᱠᱷᱟᱱ ᱪᱮᱫ ᱠᱚ ᱞᱟᱹᱭᱟ, ᱚᱱᱟ ᱨᱮᱱᱟᱜ ᱠᱳᱱᱳ ᱥᱚᱞᱩᱭᱥᱚᱱ ᱵᱟᱹᱱᱩᱜᱼᱟ᱾ ᱚᱠᱚᱭ ᱡᱚᱵᱟᱵᱮ ᱮᱢᱟ ᱠᱚᱣᱟ, ᱚᱠᱚᱭ ᱴᱷᱮᱱ, ᱚᱠᱚᱭᱮ ᱟᱯᱱᱟᱨ ᱠᱚᱣᱟ? ᱚᱱᱟ ᱞᱮᱠᱟᱜᱮ ᱟᱹᱰᱤ ᱴᱮᱱᱥᱮᱱ ᱨᱮᱱᱟᱜ ᱵᱮᱯᱟᱨ᱾ ᱜᱚᱜᱚ, ᱟᱵᱮᱱ ᱦᱚᱸ ᱞᱟᱹᱭ ᱵᱮᱱ᱾ ᱤᱧ ᱫᱚ ᱡᱟᱦᱟᱸ ᱛᱟᱦᱟᱸᱧ ᱠᱟᱹᱢᱤ ᱟᱹᱥᱩᱞᱚᱜᱼᱟ, ᱚᱸᱰᱮ ᱦᱚᱸ ᱫᱤᱠᱩ ᱯᱩᱥᱤ ᱡᱚᱛᱚ ᱠᱚ ᱵᱟᱨᱚᱱᱮᱫ ᱠᱚᱣᱟ᱾ ᱪᱮᱠᱟ ᱠᱟᱛᱮᱧ ᱠᱟᱹᱢᱤ ᱟᱹᱥᱩᱞᱟ? ᱚᱠᱚᱭ ᱦᱚᱸ ᱵᱟᱹᱱᱩᱜ ᱠᱚᱛᱤᱧᱟ ᱪᱤᱞᱤ ᱦᱚᱸ᱾ ᱢᱤᱥᱛᱨᱤ ᱠᱚᱴᱷᱮᱱ ᱠᱟᱹᱢᱤᱧ ᱪᱟᱞᱟᱜ ᱨᱮᱦᱚᱸ ᱚᱸᱰᱮ ᱦᱚᱸᱠᱚ ᱵᱟᱨᱚᱱᱮᱫ ᱠᱚᱣᱟ᱾ ᱤᱧ ᱫᱚ ᱤᱱᱟᱹ ᱜᱮᱛᱤᱧ ᱥᱚᱢᱟᱫᱷᱟᱱ᱾ ᱟᱨ ᱪᱤᱞᱤ ᱦᱚᱸ ᱵᱟᱹᱱᱩᱜ ᱠᱚᱛᱤᱧᱟ, ᱦᱚᱯᱚᱱ ᱦᱚᱯᱚᱱ ᱠᱟᱹᱢᱤ ᱠᱟᱛᱮᱧ ᱟᱹᱥᱩᱞ ᱡᱚᱝᱚᱜᱼᱟ᱾ ᱟᱹᱰᱤ ᱜᱮ ᱫᱩᱠ ᱨᱮᱱᱟᱜ ᱠᱟᱛᱷᱟ᱾ ᱟᱹᱛᱩ ᱫᱚ ᱠᱟᱞᱤᱯᱩᱨ, ᱧᱩᱛᱩᱢ ᱫᱚ ᱥᱚᱧᱡᱚᱭ ᱠᱩᱢᱟᱨ ᱥᱚᱨᱮᱱ᱾ ᱱᱚᱰᱮ ᱫᱚ ᱦᱚᱧᱦᱟᱨ ᱚᱲᱟᱜ ᱠᱟᱱ ᱛᱤᱧᱟ ᱱᱚᱰᱮ ᱫᱚ᱾ ᱤᱧ ᱨᱮᱱ ᱡᱟᱦᱟᱸᱭ ᱣᱟᱭᱤᱯ, ᱩᱱᱤ ᱦᱚᱸ ᱵᱟᱝᱢᱟ ᱢᱤᱫᱴᱟᱝ ᱚᱯᱚᱯᱨᱚᱪᱟᱨ ᱮᱱᱛᱮ, ᱢᱟᱱᱮ ᱩᱱᱤ ᱵᱟᱝᱢᱟ ᱚᱸᱰᱮ ᱡᱟᱦᱟᱸᱭ ᱠᱚ ᱥᱟᱨᱡᱚᱢ ᱰᱟᱹᱨ ᱠᱚ ᱵᱤᱫ ᱢᱮᱱ ᱫᱚᱠᱚ ᱦᱮᱡ ᱵᱤᱫ ᱞᱮᱫᱟ ᱠᱚ, ᱩᱱᱠᱩ ᱠᱟᱛᱷᱟᱭ ᱫᱚᱢᱮ ᱮᱜᱮᱨ ᱠᱟᱫ ᱠᱚᱣᱟ᱾ ᱱᱚᱣᱟ ᱮᱞᱟᱠᱟ ᱨᱮ ᱯᱩᱨᱟᱹ ᱠᱚ ᱢᱤᱫᱴᱟᱝ ᱠᱚ ᱯᱨᱚᱪᱟᱨ ᱟᱠᱟᱫᱟ ᱱᱚᱝᱠᱟ ᱠᱟᱛᱷᱟ᱾ ᱟᱨᱚ ᱵᱚᱦᱩᱛ ᱠᱤᱪᱷᱩ ᱡᱮ ᱪᱤᱠᱟᱹᱛᱮ ᱢᱚᱲ ᱡᱚᱝᱜᱚᱞᱯᱩᱨ ᱟᱹᱛᱩ ᱨᱮᱱ ᱱᱚᱰᱮ ᱦᱟᱴ ᱠᱚ ᱦᱤᱡᱩᱜᱼᱟ ᱢᱮᱱᱛᱮ, ᱧᱮᱞ ᱠᱚᱣᱟᱞᱮ ᱪᱮᱫ ᱞᱮᱠᱟ ᱠᱟᱛᱮ ᱩᱱᱠᱩ ᱠᱚ ᱢᱟᱱᱮ ᱥᱟᱥᱚᱱᱚᱜᱼᱟ, ᱚᱱᱟ ᱵᱮᱵᱚᱥᱛᱷᱟ ᱟᱞᱮ ᱦᱚᱸ ᱵᱟᱲᱟᱭ ᱢᱮᱱᱟᱜ ᱛᱟᱞᱮᱭᱟ, ᱱᱚᱝᱠᱟ ᱠᱟᱛᱷᱟ ᱠᱚ ᱢᱮᱱᱫᱟ᱾ ᱦᱮᱡ ᱠᱷᱟᱡ ᱦᱤᱡᱩᱜ ᱢᱮ, ᱟᱨ ᱵᱟᱠᱷᱟᱡ ᱫᱚ ᱚᱸᱰᱮ ᱜᱮ ᱛᱟᱦᱮᱱ ᱢᱮ, ᱡᱟᱦᱟᱸ ᱴᱷᱮᱡ ᱜᱮ ᱢᱤᱫ ᱴᱷᱮᱡ ᱛᱟᱦᱮᱸ ᱞᱟᱜᱟᱣ ᱢᱮᱭᱟ᱾ ᱦᱮᱸ, ᱟᱨ ᱵᱟᱭ ᱛᱟᱦᱮᱱ ᱱᱚᱰᱮ, ᱡᱩᱫᱤ ᱦᱤᱡᱩᱜᱼᱟ ᱠᱟᱞᱤᱯᱩᱨ, ᱛᱟᱦᱚᱞᱮ ᱠᱷᱟᱡ ᱫᱚ 5000 ᱴᱟᱠᱟ ᱠᱚ ᱜᱚᱴᱟᱣ ᱠᱟᱫᱟ, ᱞᱟᱹᱭ ᱠᱟᱫᱤᱧᱟ᱾ ᱦᱮᱸ, ᱟᱨ ᱩᱱᱠᱩ ᱴᱷᱮᱡ ᱤᱧ ᱠᱷᱚᱢᱟ ᱦᱟᱛᱟᱣ ᱞᱟᱜᱟᱣ ᱢᱮᱭᱟ, ᱩᱱᱠᱩ ᱟᱹᱛᱩ ᱦᱚᱲ ᱴᱷᱮᱡ ᱮᱱᱛᱮ, ᱚᱱᱟ ᱠᱟᱛᱷᱟᱭ ᱞᱟᱹᱭ ᱠᱟᱫᱤᱧᱟ᱾ ᱟᱫᱚ ᱚᱱᱟ ᱵᱚᱛᱚᱨ ᱛᱮ ᱤᱧ ᱫᱚ ᱠᱟᱜᱚᱡᱽ ᱯᱚᱛᱨᱚ ᱦᱚᱸ ᱵᱟᱹᱧ ᱟᱹᱜᱩ ᱫᱟᱲᱮᱭᱟᱜ ᱠᱟᱱᱟ, ᱚᱠᱟᱴᱟᱜ ᱡᱤᱱᱤᱥ ᱜᱮ ᱵᱟᱹᱧ ᱟᱹᱜᱩ ᱫᱟᱲᱮᱭᱟᱜ ᱠᱟᱱᱟ᱾ ᱦᱮᱸ, ᱟᱨ ᱚᱲᱟᱜ ᱦᱚᱲ ᱦᱚᱸ ᱥᱟᱱᱟᱢᱟᱜ ᱠᱟᱜᱚᱡᱽ ᱯᱚᱛᱨᱚ ᱤᱧ ᱴᱷᱮᱡ ᱢᱮᱱᱟᱜᱼᱟ, ᱡᱟᱦᱟᱸ ᱛᱤᱱᱟᱹᱜ ᱫᱚᱞᱤᱞ ᱮᱴᱟᱜ ᱠᱟᱜᱚᱡᱽ ᱠᱚ ᱥᱟᱱᱟᱢᱟᱜ ᱤᱧ ᱴᱷᱮᱡ ᱜᱮ ᱢᱮᱱᱟᱜ ᱠᱟᱫᱟ᱾ ᱛᱟᱦᱚᱞᱮ ᱩᱱᱠᱩ ᱦᱚᱸ ᱵᱟᱹᱧ ᱮᱢ ᱫᱟᱲᱮᱭᱟᱠᱚ ᱠᱟᱱᱟ᱾ ᱱᱚᱣᱟ ᱫᱚ ᱵᱟᱲ ᱯᱚᱨᱮ ᱦᱚᱞᱟᱱᱟᱜ ᱜᱷᱚᱴᱚᱱᱟ ᱠᱟᱱᱟ, ᱤᱧ ᱫᱤᱫᱤ ᱵᱚᱸᱜᱟ ᱛᱟᱞᱟᱭ᱾ ᱟᱪᱪᱷᱟ, ᱟᱪᱪᱷᱟ᱾ ᱟᱫᱚ ᱚᱠᱚᱭ ᱜᱚᱢᱠᱮ? ᱟᱫᱚ ᱞᱟᱹᱭ ᱵᱟᱹᱧ ᱥᱮᱱ ᱫᱟᱲᱮᱭᱟᱫᱟ ᱯᱷᱳᱱ ᱟᱛᱮ᱾ ᱚᱱᱟ ᱫᱚ ᱯᱤᱸᱰᱨᱟᱹ ᱨᱟᱝᱜᱟᱰᱤ᱾ ᱧᱩᱛᱩᱢ ᱫᱚ ᱞᱚᱠᱠᱷᱤᱨᱟᱱᱤ ᱥᱚᱨᱮᱱ᱾ ᱵᱟᱵᱟ ᱚᱲᱟᱜ ᱛᱤᱧ ᱫᱚ ᱠᱷᱮᱸᱪᱲ ᱨᱮ᱾ ᱚᱱᱟ ᱥᱚᱨᱠᱟᱨ ᱫᱩᱣᱟᱹᱨ ᱨᱮᱭᱟᱜ ᱠᱟᱛᱷᱟ ᱵᱟᱹᱧ ᱟᱹᱜᱩ ᱫᱟᱲᱮ ᱠᱟᱣᱫᱟ᱾ ᱵᱟᱠᱚ ᱮᱢᱚᱜ ᱞᱟᱹᱜᱤᱫᱚᱜ ᱠᱟᱱᱟ᱾ ᱢᱮᱱ ᱫᱟᱠᱚ, "ᱚᱱᱟ ᱤᱫᱤ ᱡᱩᱫᱤ ᱯᱮ ᱦᱤᱡᱩᱜᱼᱟ, ᱛᱟᱦᱚᱞᱮ ᱴᱟᱠᱟ ᱮᱢᱚᱜ ᱯᱮ᱾" ᱟᱫᱚ ᱴᱟᱠᱟ ᱫᱚ ᱟᱞᱮ ᱫᱚ ᱠᱟᱜᱚᱡᱽ ᱦᱚᱸ ᱵᱟᱞᱮ ᱮᱢᱟᱢᱟ ᱟᱨ ᱴᱟᱠᱟ ᱦᱚᱸ ᱵᱟᱞᱮ ᱮᱢᱟ, ᱟᱢᱜᱮ ᱮᱢ ᱢᱮ᱾ ᱟᱫᱚ ᱤᱧ ᱴᱟᱠᱟ ᱡᱮ ᱤᱢᱟᱹᱧ, ᱠᱟᱜᱚᱡᱽ ᱤᱧ ᱦᱟᱛᱟᱣᱟ ᱠᱤ? ᱚᱱᱟ ᱫᱚ ᱵᱚᱭᱦᱟ ᱠᱤᱱ ᱢᱮᱱᱫᱟ, ᱵᱚᱭᱦᱟ ᱠᱤᱱ ᱢᱮᱱᱫᱟ ᱪᱮᱫ ᱡᱩᱫᱤ ᱟᱢ ᱦᱤᱡᱩᱜᱼᱟ, ᱛᱟᱦᱚᱞᱮ ᱤᱧ ᱟᱹᱛᱩ ᱦᱚᱲ ᱠᱚ ᱴᱟᱠᱟᱧᱟ᱾ ᱛᱚ ᱤᱱᱟᱹ ᱠᱷᱟᱹᱛᱤᱨ ᱛᱮ ᱠᱟᱜᱚᱡᱽ ᱟᱹᱜᱩ ᱫᱚ ᱵᱟᱝ ᱦᱩᱭ ᱟᱠᱟᱱᱟ᱾ ᱤᱧ ᱢᱤᱫ ᱫᱤᱱᱤᱧ ᱪᱟᱞᱟᱣ ᱮᱱᱟ ᱟᱢᱨᱤᱴᱟᱨ ᱵᱚᱞ ᱮᱱᱮᱡ᱾ ᱟᱫᱚ ᱩᱱᱠᱩ ᱫᱚᱠᱚ ᱫᱮᱡ ᱮᱱᱟ ᱥᱟᱭᱠᱮᱞ, ᱤᱧᱟᱹᱜ ᱥᱟᱭᱠᱮᱞ ᱫᱚ ᱪᱮᱱ ᱵᱩᱡᱩᱨ ᱟᱠᱟᱱᱟ᱾ ᱟᱫᱚ ᱫᱷᱚᱲᱟ ᱫᱷᱚᱲ ᱧᱮᱞ ᱠᱟᱛᱮ ᱠᱚ ᱦᱤᱡᱩᱜ ᱠᱟᱱᱟ, ᱫᱷᱩᱲᱟᱹ ᱠᱚ ᱪᱟᱯᱟᱫ ᱮᱫᱟ, ᱪᱟᱹᱴᱠᱤ ᱠᱚ ᱪᱟᱯᱟᱫ ᱮᱫᱟ᱾ ᱟᱨ ᱱᱟᱸᱰᱮ ᱚᱱᱟ ᱨᱳᱰ ᱫᱷᱟᱨᱮ ᱠᱷᱮᱛ ᱨᱮ ᱚᱸᱰᱮ ᱠᱚ ᱞᱟᱜᱟ ᱥᱟᱵ ᱠᱟᱫᱤᱧᱟ᱾ ᱚᱸᱰᱮ ᱦᱮᱡ ᱠᱟᱛᱮ ᱛᱤ ᱛᱮ ᱯᱷᱮᱴᱤᱧ ᱠᱟᱱᱟ ᱠᱚ᱾ ᱟᱪᱪᱷᱟ, ᱛᱟᱦᱚᱞᱮ ᱵᱚᱭᱦᱟ, ᱱᱚᱣᱟ ᱡᱟᱦᱟᱸ ᱟᱯᱮ ᱚᱱᱟ ᱫᱤᱥᱚᱢ ᱵᱟᱲ ᱠᱷᱟᱹᱛᱤᱨ ᱢᱟᱱᱮ ᱟᱯᱮ ᱫᱚ ᱢᱟᱹᱱᱢᱤ ᱢᱮᱱᱛᱮ ᱢᱟᱹᱱᱢᱤ ᱵᱟᱠᱚ ᱞᱮᱠᱷᱟᱭᱮᱫ ᱯᱮᱭᱟ, ᱥᱮᱛᱟ ᱯᱩᱥᱤ ᱞᱮᱠᱟ ᱠᱚ ᱞᱟᱜᱟ ᱵᱟᱲᱟᱭᱮᱫ ᱯᱮᱭᱟ, ᱚᱱᱟ ᱜᱮᱛᱚ ᱠᱟᱛᱷᱟ᱾ ᱚᱱᱟ ᱦᱚᱛᱮᱡ ᱛᱮᱠᱚ ᱞᱟᱜᱟᱭᱮᱫ ᱜᱮᱭᱟ᱾ ᱩᱱᱠᱩ ᱡᱮᱢᱚᱱ ᱜᱟᱹᱭ ᱠᱚ, ᱰᱟᱹᱝᱨᱤ ᱠᱚ, ᱢᱮᱨᱚᱢ, ᱵᱷᱤᱰᱤ ᱞᱮᱠᱟ ᱠᱚ ᱞᱟᱜᱟᱭᱮᱫ ᱠᱚᱣᱟ, ᱥᱮᱛᱟ ᱠᱚ ᱞᱮᱠᱟ ᱠᱚ ᱞᱟᱜᱟ ᱵᱟᱲᱟᱭᱮᱫ ᱜᱮᱭᱟ ᱱᱤᱛᱚᱜ ᱫᱚ᱾ ᱤᱧᱟᱹᱜ ᱧᱩᱛᱩᱢ ᱫᱚ ᱵᱷᱩᱫᱮᱵ ᱥᱚᱨᱮᱱ, ᱟᱹᱛᱩ ᱢᱳᱲ ᱡᱚᱝᱜᱚᱞᱯᱩᱨ᱾ 5ᱮᱭ ᱵᱷᱟᱫᱨᱚ ᱡᱟᱦᱟᱸ ᱡᱩᱣᱟᱹᱱ ᱢᱚᱦᱚᱞ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱠᱚ ᱵᱟᱱ ᱢᱮᱱᱛᱮ ᱠᱚ ᱜᱷᱳᱥᱚᱱᱟ ᱞᱮᱫᱼᱟ, ᱚᱱᱟ ᱯᱚᱨᱮ ᱦᱟᱸᱰᱮ ᱤᱧᱟᱹᱝ ᱱᱟᱹᱭᱦᱟᱹᱨ ᱡᱟᱦᱟᱸ ᱵᱟᱸᱫᱚᱴᱟᱸᱜᱟ ᱟᱹᱛᱩ, ᱯᱳᱥᱴ ᱚᱯᱷᱤᱥ ᱨᱟᱠᱟᱵ, ᱛᱷᱟᱱᱟ ᱫᱚ ᱦᱩᱲᱟᱹ, ᱡᱮᱞᱟ ᱯᱩᱨᱩᱞᱤᱭᱟᱹ᱾ ᱢᱟᱱᱮ ᱦᱚᱧᱦᱟᱨ ᱵᱟᱵᱟ, ᱩᱱᱤ ᱯᱨᱟᱭ ᱟᱹᱰᱤ ᱫᱤᱱ ᱠᱷᱚᱡ ᱜᱮ ᱢᱟᱱᱮ ᱵᱚᱭᱚᱥ ᱟᱠᱟᱱ ᱛᱟᱦᱮᱱᱟᱭ᱾ ᱟᱫᱚ ᱱᱤᱛ ᱵᱟᱹᱱᱩᱭ ᱫᱷᱤᱱᱟᱹᱱ ᱵᱟᱹᱱᱩᱭ, ᱚᱱᱠᱟ ᱚᱵᱚᱥᱛᱟ ᱛᱟᱦᱮᱸ ᱠᱟᱱ ᱛᱟᱭᱟ᱾ ᱚᱱᱟ ᱞᱟᱦᱟ ᱦᱤᱡᱩᱜ ᱥᱮᱱᱚᱜ ᱫᱚ ᱦᱩᱭᱩᱜ ᱠᱟᱱ ᱛᱟᱦᱮᱱ ᱜᱮᱭᱟ᱾ ᱚᱱᱟ ᱟᱞᱮ ᱥᱟᱨᱡᱚᱢ ᱰᱟᱹᱨ ᱵᱤᱫ ᱠᱟᱛᱮ ᱨᱮᱦᱚᱸ ᱢᱤᱫ ᱵᱟᱨ ᱫᱤᱱ ᱫᱚᱞᱤᱧ ᱥᱮᱱ ᱞᱮᱱᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱤᱧᱨᱮᱱ ᱵᱟᱦᱚᱧᱦᱟᱨᱤᱧ ᱩᱱᱤ ᱢᱮᱱᱫᱟᱭ, ᱵᱟᱵᱟ ᱫᱚᱭ ᱢᱮᱱ ᱜᱚᱡᱚᱜ, ᱟᱹᱰᱤ ᱫᱩᱠ ᱨᱮᱱᱟᱜ ᱠᱟᱛᱷᱟ, ᱢᱮᱱ ᱛᱮᱦᱚᱸ ᱮᱠᱴᱩᱠᱩ ᱵᱟᱝ ᱥᱟᱱᱟ ᱠᱟᱱᱟ, ᱨᱟᱨᱟᱜ ᱜᱮ ᱥᱟᱱᱟ ᱠᱟᱱᱟ᱾ ᱫᱤᱥᱚᱢ ᱨᱮ ᱦᱚᱧᱦᱟᱨᱤᱧ ᱵᱟᱵᱟ ᱫᱚ ᱟᱭᱟᱜ ᱫᱤᱥᱚᱢ ᱛᱮ ᱪᱟᱞᱟᱣ ᱟᱠᱟᱱᱟ᱾ ᱡᱤᱣᱤ ᱞᱟᱵᱷ ᱠᱟᱛᱮ ᱦᱚᱸ ᱪᱮᱫ ᱤᱧ ᱢᱮᱱᱟ, ᱚᱱᱟ ᱯᱚᱨᱮ ᱜᱷᱚᱴᱚᱱᱟ ᱫᱚ ᱦᱩᱭᱮᱱ ᱜᱮᱭᱟ᱾ ᱦᱚᱧᱦᱟᱨ ᱵᱟᱵᱟ ᱫᱚ ᱟᱭᱟᱜ ᱫᱤᱥᱚᱢ ᱛᱮ ᱥᱮᱱ ᱮᱱᱟ᱾ ᱠᱤᱱᱛᱩ ᱚᱱᱟ ᱥᱮᱛᱟᱜ ᱨᱮ ᱵᱟᱦᱚᱧᱦᱟᱨᱤᱧ ᱞᱟᱹᱭᱟᱹᱧ ᱠᱟᱱᱟᱭ ᱡᱮ ᱱᱚᱝᱠᱟ ᱱᱚᱝᱠᱟ ᱵᱮᱯᱟᱨ, ᱡᱮ ᱱᱚᱝᱠᱟ ᱠᱚ ᱞᱟᱹᱭ ᱠᱮᱫᱟ ᱱᱚᱣᱟ ᱟᱹᱛᱩ ᱨᱮ, ᱪᱮᱠᱟᱛᱮ ᱵᱮᱱ ᱦᱤᱡᱩᱜᱼᱟ? ᱚᱱᱟ ᱡᱟᱞᱟᱛᱮ ᱟᱹᱞᱤᱧ ᱦᱚᱸ ᱵᱟᱹᱞᱤᱧ ᱥᱮᱴᱮᱨ ᱫᱟᱲᱮᱭᱟᱫᱟ᱾ ᱟᱫᱚ ᱩᱱ ᱡᱚᱠᱷᱟᱡ ᱞᱟᱹᱭ ᱚᱪᱚ ᱠᱮᱜᱼᱟ, ᱚᱱᱟ ᱞᱟᱦᱟ ᱤᱧᱤᱧ ᱠᱩᱞᱦᱤ ᱫᱩᱲᱩᱵᱟ, ᱛᱟᱨᱯᱚᱨᱮ ᱵᱟᱵᱟᱧ ᱩᱰᱩᱝᱮᱭᱟ᱾ ᱩᱱᱠᱩᱧ ᱠᱩᱞᱤ ᱠᱚᱣᱟ ᱡᱮ ᱤᱧ ᱨᱮᱱ ᱰᱩᱢᱚᱨ ᱡᱚᱝᱜᱚᱞᱯᱩᱨ ᱟᱹᱛᱩ ᱨᱮᱱ ᱢᱤᱥᱨᱟᱧ ᱢᱮᱱᱟᱭ ᱛᱤᱧᱟᱹ, ᱩᱱᱤ ᱫᱚᱧ ᱟᱹᱜᱩ ᱫᱟᱲᱮᱣᱟᱭᱟ ᱥᱮ ᱵᱟᱝ? ᱩᱱ ᱡᱚᱠᱷᱟᱡ ᱟᱹᱛᱩ ᱦᱚᱲ ᱠᱚ ᱞᱟᱹᱭ ᱠᱮᱜᱼᱟ, ᱟᱞᱮ ᱫᱚ ᱱᱚᱣᱟ ᱨᱮᱱᱟᱜ ᱡᱚᱵᱟᱵ ᱫᱚ ᱵᱟᱞᱮ ᱮᱢ ᱫᱟᱲᱮᱭᱟᱢᱟ᱾ ᱟᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱩᱱᱠᱩ ᱴᱷᱮᱱ ᱠᱷᱚᱱ ᱜᱮ ᱯᱟᱨᱢᱤᱥᱚᱱ ᱟᱹᱜᱩᱭ ᱢᱮ᱾ ᱩᱱ ᱡᱚᱠᱷᱟᱡ ᱩᱱᱤ ᱱᱮᱦᱚᱨᱚᱜ ᱠᱟᱱᱟᱭ ᱡᱮ ᱤᱧ ᱢᱟᱹᱡᱷᱤ ᱦᱚᱲ ᱦᱚᱭᱮᱛᱮ ᱵᱟᱨᱭᱟ ᱟᱹᱛᱩ ᱨᱮᱱ ᱢᱟᱹᱡᱷᱤ ᱟᱯᱮ ᱩᱱ ᱫᱤᱱ ᱠᱷᱚᱱ ᱥᱩᱠ ᱦᱟᱨᱠᱮᱛ ᱠᱚᱨᱮᱧ ᱛᱤᱸᱜᱩ ᱫᱟᱨᱟᱢᱤᱧ ᱛᱟᱦᱮᱸ ᱠᱟᱱᱟ᱾ ᱤᱧ ᱫᱚ 10 ᱢᱤᱱᱤᱴ ᱞᱟᱹᱜᱤᱫ ᱤᱧ ᱨᱮᱱ ᱢᱤᱥᱨᱟᱧ ᱟᱹᱜᱩᱭᱮᱭᱟ, ᱠᱤᱱᱛᱩ ᱵᱟᱝ, ᱚᱸᱰᱮ ᱠᱚ ᱢᱮᱱᱫᱟ ᱟᱞᱮ ᱫᱚ ᱦᱚᱦᱚ ᱜᱮᱭᱟ᱾ ᱟᱪᱪᱷᱟ ᱜᱚᱢᱠᱮ, ᱟᱫᱚ ᱟᱵᱮᱱ ᱨᱮᱱ ᱦᱚᱧᱦᱟᱨ ᱵᱟᱵᱟ ᱟᱭᱟᱜ ᱫᱤᱥᱚᱢ ᱛᱮ ᱪᱟᱞᱟᱣ ᱛᱟᱭᱚᱢ, ᱟᱫᱚ ᱟᱵᱮᱱ ᱫᱚ ᱢᱤᱫ ᱫᱷᱟᱣ ᱦᱚᱸ ᱟᱹᱣᱨᱤ ᱵᱮᱱ ᱪᱟᱞᱟᱜᱼᱟ ᱚᱸᱰᱮ ᱟᱹᱛᱩ ᱫᱚ? ᱟᱹᱞᱤᱧ ᱫᱚ ᱚᱱᱟ ᱡᱚᱠᱷᱚᱱ ᱩᱱᱠᱩ ᱵᱟᱨ ᱢᱮᱱ ᱛᱮᱠᱚ ᱜᱷᱳᱥᱚᱱᱟ ᱠᱮᱜᱼᱟ, ᱚᱱᱟ ᱚᱠᱛᱚ ᱵᱟᱨ ᱫᱤᱱ ᱫᱚᱞᱤᱧ ᱥᱮᱱ ᱞᱮᱱᱟ᱾ ᱠᱤᱱᱛᱩ ᱟᱨᱚ ᱞᱤᱧ ᱚᱱᱟ ᱞᱟᱦᱟ ᱨᱮᱞᱤᱧ ᱥᱮᱱ ᱠᱚᱜᱼᱟ, ᱠᱤᱱᱛᱩ ᱚᱱᱟ ᱫᱩᱣᱟᱨᱮ ᱥᱚᱨᱠᱟᱨ ᱦᱤᱞᱳᱜ, ᱥᱩᱠᱨᱵᱟᱨ ᱦᱤᱞᱳᱜ, ᱮᱱᱦᱤᱞᱳᱜ ᱛᱟᱦᱮᱸ ᱠᱟᱱᱟ᱾ ᱟᱨ ᱮᱱᱦᱤᱞᱳᱜ ᱧᱤᱫᱟᱹ ᱜᱮᱛᱚ ᱚᱱᱟ ᱜᱟᱞᱢᱟᱨᱟᱣ ᱫᱚ ᱛᱟᱦᱮᱸ ᱠᱟᱱᱟ ᱥᱩᱠᱨᱵᱟᱨ ᱦᱤᱞᱳᱜ, ᱛᱚᱵᱮ ᱥᱮ ᱥᱚᱱᱤᱵᱟᱨ ᱦᱤᱞᱳᱜ ᱫᱚ ᱩᱱᱤ ᱫᱚ ᱜᱚᱜ ᱥᱟᱱ ᱠᱚ ᱦᱚᱦᱚᱭᱟ᱾ ᱚᱱᱟᱛᱮ ᱵᱟᱹᱞᱤᱧ ᱥᱮᱱ ᱫᱟᱲᱮᱭᱟᱫᱟ᱾ ᱥᱮᱱᱚᱜ ᱠᱚᱜᱼᱟ ᱞᱤᱧ, ᱚᱱᱟ ᱵᱟᱝ ᱥᱮᱱ ᱠᱷᱟᱡ᱾ ᱟᱪᱪᱷᱟ ᱜᱚᱢᱠᱮ, ᱟᱹᱰᱤ ᱫᱩᱠ ᱨᱮᱱᱟᱜ ᱠᱟᱛᱷᱟ᱾ ᱟᱹᱵᱤᱱᱟᱜ ᱚᱱᱛᱚᱨ ᱡᱟᱯᱟᱜ ᱠᱷᱚᱱ ᱟᱹᱰᱤ, ᱢᱟᱱᱮ, ᱟᱹᱰᱤ ᱠᱚᱥᱴᱚ ᱠᱟᱛᱮ ᱜᱮ ᱟᱵᱤᱱᱟᱜ ᱢᱚᱱᱮᱨ ᱠᱟᱛᱷᱟ ᱵᱮᱱ ᱞᱟᱹᱭ ᱥᱚᱫᱚᱨᱮᱜᱼᱟ᱾ ᱱᱚᱜᱼᱚᱭ ᱥᱤᱪᱩᱭᱮᱥᱚᱱ ᱵᱚᱱ ᱧᱮᱞᱮᱜᱼᱟ ᱱᱤᱛᱚᱜ, ᱟᱹᱰᱤ ᱜᱮ ᱥᱚᱢᱚᱥᱥᱟ, ᱟᱹᱰᱤ ᱜᱮ ᱯᱨᱚᱵᱞᱮᱢ᱾ ᱛᱚ ᱱᱤᱛᱚᱜ ᱟᱵᱚ ᱱᱚᱜᱼᱚᱭ ᱥᱟᱱᱛᱟᱲ ᱥᱚᱢᱟᱡᱽ ᱨᱮᱱᱟᱜ ᱱᱚᱜᱼᱚᱭ ᱡᱟᱦᱟᱸ ᱵᱤᱪᱟᱹᱨ, ᱱᱚᱣᱟ ᱡᱟᱦᱟᱸ ᱟᱹᱨᱤᱪᱟᱹᱞᱤ, ᱱᱚᱣᱟ ᱫᱚ ᱟᱹᱰᱤ ᱜᱮ ᱥᱚᱢᱚᱥᱥᱟ, ᱴᱷᱤᱠ ᱞᱮᱠᱟᱛᱮ ᱴᱷᱟᱹᱣᱠᱟᱹ ᱥᱟᱺᱦᱤᱡ ᱵᱟᱵᱚᱱ ᱵᱤᱪᱟᱹᱨ ᱫᱟᱲᱮᱭᱟᱜ ᱠᱟᱱᱛᱮ ᱱᱤᱛᱚᱜ ᱱᱚᱣᱟ ᱥᱚᱢᱚᱥᱥᱟ ᱧᱮᱞᱚᱜᱚᱜ ᱠᱟᱱᱟ᱾ ᱛᱚ ᱢᱟ ᱮᱱᱠᱷᱟᱱ ᱱᱚᱣᱟ ᱨᱮᱱᱟᱜ ᱥᱚᱞᱩᱭᱮᱥᱚᱱ ᱱᱤᱥᱪᱚᱭ ᱧᱟᱢᱚᱜ ᱜᱮᱭᱟ, ᱠᱟᱨᱚᱱ ᱥᱟᱱᱟᱢ ᱦᱚᱲᱟᱜ ᱫᱩᱠ ᱨᱮᱜᱮ ᱡᱟᱦᱟᱱᱟᱜ ᱫᱚ ᱵᱟᱝ ᱡᱟᱦᱟᱱᱟᱜ ᱩᱯᱟᱹᱭ ᱛᱚ ᱢᱮᱱᱟᱜ ᱜᱮᱭᱟ᱾ ᱨᱟᱥᱛᱟ ᱵᱚᱱ ᱯᱟᱸᱡᱟ ᱞᱮᱠᱷᱟᱱ ᱨᱟᱥᱛᱟ ᱫᱚ ᱧᱟᱢᱚᱜ ᱜᱮᱭᱟ᱾ ᱢᱟ ᱮᱱᱠᱷᱟᱱ ᱱᱚᱣᱟ ᱠᱚ ᱞᱟᱹᱭ ᱵᱟᱲᱟ ᱠᱟᱛᱮᱫ ᱠᱷᱟᱴᱚ ᱢᱟᱪᱷᱟᱛᱮ ᱱᱚᱰᱮ ᱜᱤᱧ ᱢᱩᱪᱟᱹᱫᱮᱜᱼᱟ᱾ ᱢᱟ ᱮᱱᱠᱷᱟᱱ ᱥᱟᱱᱟᱢ ᱫᱤᱥᱚᱢ ᱦᱚᱲ ᱱᱚᱣᱟ ᱠᱚᱢᱮᱱᱴ ᱥᱮᱠᱥᱚᱱ ᱨᱮ ᱡᱟᱹᱨᱩᱲ ᱠᱚᱢᱮᱱᱴ ᱠᱟᱛᱮ ᱵᱚᱱ ᱞᱟᱹᱭ ᱢᱟ, ᱵᱤᱪᱟᱹᱨ ᱨᱮᱱᱟᱜ ᱟᱥᱚᱞ ᱡᱚᱛᱷᱟᱛ ᱠᱟᱛᱷᱟ ᱫᱚ ᱪᱮᱫ ᱠᱟᱱᱟ? ᱥᱚᱢᱟᱫᱷᱟᱱ ᱥᱮ ᱵᱟᱨ ᱵᱟᱨ ᱛᱮ ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱦᱟᱱᱛᱮ ᱱᱟᱛᱮ ᱛᱟᱨᱟᱞ ᱵᱟᱥᱟᱞ ᱠᱟᱜ? ᱟᱨ ᱢᱩᱪᱟᱹᱫ ᱨᱮ ᱱᱚᱣᱟ ᱜᱤᱧ ᱞᱟᱹᱭᱟ, ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱡᱟᱦᱟᱸᱭ ᱵᱟᱵᱚᱱ ᱥᱟᱵᱥᱠᱨᱟᱭᱤᱵ ᱟᱠᱟᱫ ᱠᱷᱟᱱ ᱱᱤᱛᱚᱜ ᱫᱷᱟᱹᱵᱤᱡ ᱛᱮ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ᱾ ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮᱱᱟᱜ, ᱟᱵᱚ ᱟᱹᱫᱤᱵᱟᱹᱥᱤ ᱥᱚᱢᱟᱡᱽ ᱨᱮᱱᱟᱜ ᱱᱚᱝᱠᱟᱱᱟᱜ ᱟᱹᱰᱤᱜᱟᱱ ᱵᱷᱤᱰᱤᱭᱳ ᱟᱯᱮ ᱠᱚ ᱛᱟᱞᱟᱨᱮ ᱥᱟᱢᱟᱝ ᱞᱟᱹᱜᱤᱫᱚᱜ ᱠᱟᱱᱟ ᱥᱮ ᱥᱚᱫᱚᱨ ᱞᱟᱹᱜᱤᱫᱚᱜ ᱠᱟᱱᱟ᱾